ᱦᱮᱞᱳ ᱯᱷᱨᱮᱱᱰᱥ, ᱱᱩᱭ ᱚᱠᱚᱭ ᱤᱧ ᱯᱷᱮᱰ ᱨᱮᱯᱮ ᱧᱮᱞᱮ ᱠᱟᱱᱟ, ᱱᱩᱭ ᱫᱚ ᱵᱟᱝ ᱫᱚ ᱤᱧ ᱵᱚᱭᱦᱟᱭ ᱦᱩᱭᱩᱜᱼᱟ ᱥᱮ ᱱᱩᱭ ᱫᱚ ᱤᱧ ᱨᱮᱱ ᱯᱮᱲᱟᱭ ᱦᱩᱭᱩᱜᱼᱟ ᱥᱮ ᱜᱩᱛᱤᱭᱟᱹ ᱦᱚᱸ ᱵᱟᱝ ᱠᱟᱱᱟ᱾ ᱱᱩᱭ ᱫᱚ ᱵᱟᱥ ᱤᱧᱟᱹᱜ ᱰᱚᱵᱚᱞ ᱨᱳᱞ ᱠᱟᱱᱟ᱾ ᱟᱫᱚ ᱱᱟᱥᱮᱭᱟᱜ ᱵᱚᱱ ᱠᱩᱞᱤᱭᱮᱭᱟ ᱩᱱᱤ ᱪᱮᱫ ᱮ ᱢᱮᱱᱫᱟ᱾ ᱦᱮᱞᱳ᱾ ᱦᱟᱭ᱾ ᱛᱚ ᱧᱮᱞᱮ ᱠᱟᱱᱟ ᱵᱚᱱ ᱩᱱᱤ ᱨᱮᱥᱯᱚᱱᱥ ᱫᱟ᱾ ᱛᱚ ᱩᱱᱤ ᱤᱧ ᱥᱚᱸᱜᱮ ᱫᱚ ᱢᱩᱪᱟᱹᱫ ᱦᱟᱹᱵᱤᱡ ᱵᱟᱭ ᱛᱟᱦᱮᱱᱟ, ᱩᱱᱤ ᱪᱟᱞᱟᱜᱼᱟ ᱢᱤᱫ ᱜᱷᱟᱹᱲᱤ ᱵᱟᱫ᱾ ᱛᱚ ᱱᱚᱣᱟ ᱵᱷᱤᱰᱤᱭᱳ ᱪᱮᱫ ᱞᱮᱠᱟ ᱠᱚ ᱵᱮᱱᱟᱣᱟ ᱰᱚᱵᱚᱞ ᱨᱳᱞ, ᱚᱱᱟ ᱨᱮᱭᱟᱜ ᱛᱮᱦᱮᱧ ᱤᱧ ᱪᱮᱫ ᱟᱯᱮᱭᱟ᱾ ᱚᱱᱟ ᱤᱭᱟᱹᱛᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱛᱮᱦᱮᱧ ᱤᱧ ᱞᱟᱹᱭ ᱟᱯᱮᱭᱟ ᱡᱮ ᱯᱟᱣᱟᱨ ᱰᱟᱭᱨᱮᱠᱴᱚᱨ ᱛᱮ ᱪᱮᱫ ᱞᱮᱠᱟ ᱰᱚᱵᱚᱞ ᱨᱳᱞ ᱵᱷᱤᱰᱤᱭᱳ ᱠᱚ ᱵᱮᱱᱟᱣᱟ᱾ ᱛᱚ ᱡᱩᱫᱤ ᱡᱟᱦᱟᱸᱭ ᱵᱟᱯᱮ ᱧᱮᱞ ᱟᱠᱟᱫ ᱛᱟᱵᱚᱱ ᱠᱷᱟᱡ ᱯᱟᱣᱟᱨ ᱰᱟᱭᱨᱮᱠᱴᱚᱨ ᱛᱮ ᱪᱮᱫ ᱞᱮᱠᱟ ᱰᱚᱵᱚᱞ ᱨᱳᱞ ᱵᱷᱤᱰᱤᱭᱳ ᱠᱚ ᱵᱮᱱᱟᱣᱟ, ᱛᱚ ᱛᱮᱦᱮᱧ ᱤᱧ ᱪᱮᱫ ᱟᱯᱮᱭᱟ᱾ ᱢᱮᱱᱠᱷᱟᱱ ᱯᱟᱣᱟᱨ ᱰᱟᱭᱨᱮᱠᱴᱚᱨ ᱪᱟᱞᱟᱣ ᱡᱩᱫᱤ ᱡᱟᱦᱟᱸᱭ ᱠᱚ ᱵᱟᱯᱮ ᱵᱟᱲᱟᱭ ᱛᱟᱵᱚᱱ ᱠᱷᱟᱡ, ᱛᱚ ᱱᱚᱣᱟ ᱠᱷᱚᱡ ᱞᱟᱦᱟ ᱵᱷᱤᱰᱤᱭᱳᱧ ᱟᱹᱜᱩ ᱞᱮᱫᱟ ᱤᱧ, ᱵᱟᱨᱭᱟ ᱵᱷᱤᱰᱤᱭᱳ ᱢᱮᱱᱟᱜᱼᱟ ᱱᱚᱣᱟ ᱠᱷᱚᱡ ᱞᱟᱦᱟᱨᱮ ᱯᱟᱣᱟᱨ ᱰᱟᱭᱨᱮᱠᱴᱚᱨ ᱛᱮ ᱵᱷᱤᱰᱤᱭᱳᱧ ᱮᱰᱤᱴ ᱠᱟᱫᱟ᱾ ᱛᱚ ᱚᱱᱟ ᱵᱷᱤᱰᱤᱭᱳ ᱪᱟᱞᱟᱣ ᱠᱟᱛᱮ ᱯᱮ ᱧᱮᱞ ᱫᱟᱲᱮᱭᱟᱛᱟᱵᱚᱱᱟ, ᱚᱱᱟ ᱨᱮᱭᱟᱜ ᱞᱤᱝᱠ ᱤᱧ ᱰᱤᱥᱠᱨᱤᱯᱥᱚᱱ ᱨᱮ ᱱᱟᱦᱟᱜ ᱤᱧ ᱮᱢᱟ᱾ ᱛᱚ ᱫᱮᱞᱟ ᱯᱷᱟᱴᱟᱯᱷᱟᱴ ᱵᱚᱱ ᱮᱦᱚᱵ ᱞᱮᱜᱮ ᱯᱟᱣᱟᱨ ᱰᱟᱭᱨᱮᱠᱴᱚᱨ ᱛᱮ ᱰᱚᱵᱚᱞ ᱨᱳᱞ ᱵᱷᱤᱰᱤᱭᱳ ᱵᱮᱱᱟᱣ᱾ ᱛᱚ ᱤᱧ ᱫᱚ ᱯᱞᱮ ᱥᱴᱳᱨ ᱨᱮ ᱞᱟᱦᱟ ᱨᱮ ᱥᱮᱱ ᱠᱟᱛᱮ ᱤᱧ ᱰᱟᱣᱩᱱᱞᱳᱰ ᱠᱟᱫᱟ ᱯᱟᱣᱟᱨ ᱰᱟᱭᱨᱮᱠᱴᱚᱨ ᱮᱯᱞᱤᱠᱮᱥᱚᱱ, ᱚᱱᱟ ᱤᱭᱟᱹᱛᱮ ᱤᱧ ᱫᱚ ᱰᱟᱭᱨᱮᱠᱴ ᱤᱧ ᱳᱯᱮᱱᱟ᱾ ᱟᱫᱚ ᱡᱟᱦᱟᱸᱭ ᱡᱩᱫᱤ ᱯᱟᱣᱟᱨ ᱰᱟᱭᱨᱮᱠᱴᱚᱨ ᱮᱯᱞᱤᱠᱮᱥᱚᱱ ᱵᱟᱯᱮ ᱰᱟᱣᱩᱱᱞᱳᱰ ᱠᱟᱜ ᱠᱷᱟᱡ, ᱛᱚ ᱯᱞᱮ ᱥᱴᱳᱨ ᱨᱮ ᱥᱮᱱ ᱠᱟᱛᱮ ᱯᱮ ᱰᱟᱣᱩᱱᱞᱳᱰ ᱫᱟᱲᱮᱭᱟᱛᱟᱵᱚᱱᱟ᱾ ᱛᱚ ᱤᱧ ᱫᱚ ᱞᱟᱦᱟ ᱨᱤᱧ ᱰᱟᱣᱩᱱᱞᱳᱰ ᱠᱟᱫᱟ, ᱚᱱᱟ ᱤᱭᱟᱹᱛᱮ ᱰᱟᱭᱨᱮᱠᱴ ᱫᱮᱞᱟ ᱪᱟᱞᱟᱣ ᱠᱟᱛᱮᱧ ᱳᱯᱮᱱᱟ᱾ ᱛᱚ ᱳᱯᱮᱱ ᱞᱮᱱᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱚᱸᱰᱮ ᱢᱤᱫᱴᱟᱝ ᱮᱰ ᱦᱤᱡᱩᱜᱼᱟ, ᱚᱱᱟ ᱫᱚ ᱟᱥᱠ ᱢᱤ ᱞᱮᱴᱟᱨ ᱠᱟᱛᱮ ᱵᱚᱱ ᱚᱪᱚᱜ ᱫᱟᱲᱮᱭᱟᱜᱼᱟ᱾ ᱤᱱᱟᱹ ᱠᱟᱛᱮ ᱱᱤᱭᱩ ᱯᱨᱚᱡᱮᱠᱴ ᱨᱮᱵᱚᱱ ᱠᱞᱤᱠᱟ᱾ ᱨᱮᱥᱤᱭᱳ ᱱᱚᱰᱮ ᱮᱠᱫᱚᱢ 16:9 ᱵᱚᱱ ᱫᱚᱦᱚᱭᱟ, ᱴᱷᱤᱠ ᱜᱮᱭᱟ᱾ ᱚᱱᱟ ᱤᱭᱩᱴᱤᱭᱩᱵᱽ ᱠᱚ ᱥᱮ ᱡᱟᱦᱟᱱᱟᱜ ᱵᱷᱤᱰᱤᱭᱳ ᱠᱚ ᱵᱮᱱᱟᱜ ᱠᱟᱱᱟ, ᱤᱱᱟᱹ ᱨᱮᱥᱤᱭᱳ ᱨᱮᱜᱮ ᱵᱮᱱᱟᱜ ᱠᱟᱱᱟ᱾ ᱤᱱᱟᱹ ᱠᱟᱛᱮ ᱱᱚᱰᱮ ᱢᱟᱲᱟᱝ ᱨᱮ ᱠᱟᱞᱟᱨ ᱵᱳᱨᱰ ᱵᱚᱱ ᱪᱚᱭᱮᱥᱟ᱾ ᱱᱚᱰᱮ ᱠᱷᱚᱱ ᱡᱟᱦᱟᱸᱴᱟᱜ ᱠᱟᱞᱟᱨ ᱵᱳᱨᱰ ᱜᱮᱵᱚᱱ ᱥᱤᱞᱮᱠᱴ ᱫᱟᱲᱮᱭᱟᱜᱼᱟ᱾ ᱢᱟᱱ ᱞᱤᱭᱟ ᱤᱧ ᱫᱚ ᱱᱚᱣᱟᱧ ᱠᱩᱥᱤᱭᱟᱫᱟ, ᱱᱚᱣᱟ ᱠᱟᱞᱟᱨ ᱵᱳᱨᱰ ᱤᱧ ᱟᱹᱜᱩ ᱠᱮᱫᱟ᱾ ᱱᱚᱣᱟ ᱫᱚ ᱤᱱᱟᱹᱜ ᱡᱤᱞᱤᱧ ᱤᱫᱤ ᱢᱮ, ᱛᱤᱱᱟᱹᱜ ᱡᱤᱞᱤᱧ ᱫᱚ ᱟᱢᱟᱜ ᱵᱷᱤᱰᱤᱭᱳᱢ ᱨᱮᱠᱚᱨᱰ ᱟᱠᱟᱫᱟ᱾ ᱟᱨ ᱤᱱᱟᱹ ᱠᱟᱛᱮ ᱢᱤᱫᱴᱟᱝ ᱵᱟᱲᱟᱭ ᱡᱚᱝ ᱠᱟᱛᱷᱟ ᱢᱮᱱᱟᱜᱼᱟ, ᱰᱚᱵᱚᱞ ᱨᱳᱞ ᱵᱷᱤᱰᱤᱭᱳ ᱵᱮᱱᱟᱣ ᱞᱟᱹᱜᱤᱫ ᱫᱚ ᱢᱟᱲᱟᱝ ᱨᱮ ᱜᱨᱤᱱ ᱥᱠᱨᱤᱱ ᱡᱟᱹᱨᱩᱲᱟ᱾ ᱜᱨᱤᱱ ᱥᱠᱨᱤᱱ ᱫᱚ ᱢᱤᱫᱴᱟᱝ ᱚᱱᱠᱟᱱᱟᱜ ᱯᱚᱨᱫᱟ ᱚᱠᱟᱴᱟᱜ ᱫᱚ ᱜᱚᱴᱟ ᱜᱮ ᱢᱤᱫ ᱨᱚᱝ ᱜᱮᱭᱟ᱾ ᱚᱱᱟ ᱵᱷᱤᱛ ᱨᱮ ᱥᱮ ᱡᱟᱦᱟᱱᱟᱜ ᱨᱮ ᱚᱱᱠᱟ ᱯᱞᱮᱱ ᱢᱟᱪᱷᱟ ᱥᱟᱴᱟᱣ ᱠᱟᱛᱮ, ᱚᱱᱟ ᱴᱤᱸᱡᱟᱹᱣ ᱢᱟᱪᱷᱟ ᱥᱟᱴᱟᱣ ᱠᱟᱛᱮ ᱫᱚᱦᱚ ᱫᱟᱲᱮᱭᱟᱜᱼᱟ᱾ ᱤᱱᱟᱹ ᱞᱟᱦᱟᱨᱮ ᱛᱤᱸᱜᱩᱜ ᱢᱮ, ᱭᱟᱱᱤ ᱵᱮᱠᱜᱨᱟᱣᱩᱱᱰ ᱵᱮᱱᱟᱣ ᱢᱮ ᱯᱚᱨᱫᱟ ᱨᱮᱭᱟᱜ᱾ ᱛᱚ ᱚᱱᱟᱨᱮ ᱵᱟᱨᱭᱟ ᱞᱮᱠᱟᱱᱟᱜ ᱵᱷᱤᱰᱤᱭᱳ ᱥᱩᱴᱤᱝ ᱢᱮ᱾ ᱢᱤᱫᱴᱟᱝ ᱨᱮᱫᱚ ᱟᱢ ᱪᱮᱫ ᱪᱚᱢ ᱨᱚᱨᱚᱲ ᱠᱟᱱᱟ, ᱥᱮ ᱫᱚᱥᱟᱨᱟᱜ ᱨᱮ ᱪᱮᱫ ᱪᱚᱢ ᱨᱚᱨᱚᱲ ᱠᱟᱱᱟ, ᱥᱟᱣᱟᱞ ᱡᱟᱣᱟᱵ ᱫᱟᱢ, ᱟᱢ ᱪᱮᱫ ᱞᱮᱠᱟᱢ ᱵᱮᱱᱟᱣ ᱢᱮᱱᱫᱟ ᱚᱱᱠᱟ ᱥᱩᱴᱤᱝ ᱢᱮ, ᱛᱚᱵᱮ ᱟᱱᱟᱜ ᱜᱮ ᱰᱚᱵᱚᱞ ᱨᱳᱞ ᱵᱷᱤᱰᱤᱭᱳ ᱵᱮᱱᱟᱜᱼᱟ᱾ ᱛᱚ ᱫᱮᱞᱟ ᱟᱨᱚ ᱵᱚᱱ ᱦᱮᱡ ᱞᱮᱱ ᱜᱮ ᱟᱵᱚᱣᱟᱜ ᱢᱮᱱ ᱢᱩᱫᱽᱫᱟ ᱨᱮ᱾ ᱛᱚ ᱠᱟᱞᱟᱨ ᱵᱳᱨᱰ ᱱᱚᱰᱮᱧ ᱥᱤᱞᱮᱠᱴ ᱠᱮᱫᱟ᱾ ᱤᱱᱟᱹ ᱠᱟᱛᱮ ᱤᱧ ᱪᱟᱞᱟᱜᱼᱟ ᱞᱮᱭᱟᱨ ᱨᱮ, ᱞᱮᱭᱟᱨ ᱥᱮᱱ ᱠᱟᱛᱮ ᱵᱷᱤᱰᱤᱭᱳ ᱞᱮᱭᱟᱨ ᱨᱮ᱾ ᱤᱱᱟᱹ ᱠᱟᱛᱮ ᱤᱧ ᱚᱠᱟ ᱴᱷᱮᱡ ᱠᱮᱢᱮᱨᱟ ᱛᱮ ᱠᱮᱯᱪᱟᱨ ᱠᱟᱛᱮᱧ ᱫᱚᱦᱚ ᱟᱠᱟᱫᱟ, ᱚᱠᱟᱴᱟᱜ ᱵᱷᱤᱰᱤᱭᱳ ᱨᱮᱭᱟᱜ ᱰᱚᱵᱚᱞ ᱨᱳᱞ ᱵᱮᱱᱟᱣ ᱤᱧ ᱢᱮᱱ ᱮᱫᱟ, ᱚᱱᱟ ᱵᱷᱤᱰᱤᱭᱳ ᱱᱚᱰᱮ ᱠᱷᱚᱡ ᱤᱧ ᱟᱹᱜᱩᱭᱟ᱾ ᱧᱮᱞ ᱠᱮᱫᱟ ᱯᱮ, ᱟᱹᱜᱩ ᱠᱤᱫᱟᱹᱧ᱾ ᱛᱚ ᱱᱚᱣᱟ ᱫᱚᱧ ᱪᱤᱠᱟᱹᱭᱟ, ᱱᱟᱥᱮᱭᱟᱜ ᱯᱞᱮ ᱠᱟᱛᱮᱧ ᱧᱮᱞ ᱞᱮᱜᱮ᱾ ᱱᱚᱝᱠᱟ ᱢᱮᱱᱟᱜᱼᱟ᱾ ᱪᱚᱞᱚ ᱴᱷᱤᱠ ᱜᱮᱭᱟ, ᱵᱷᱤᱰᱤᱭᱳ ᱮᱠᱫᱚᱢ ᱴᱷᱤᱠ ᱜᱮᱭᱟ᱾ ᱛᱚ ᱵᱮᱠ ᱠᱟᱛᱮ ᱟᱨᱦᱚᱸᱧ ᱪᱟᱞᱟᱣᱱᱟ, ᱥᱚᱨᱤ, ᱯᱨᱚᱡᱮᱠᱴᱟᱨ, ᱮᱰᱤᱴ ᱯᱨᱚᱡᱮᱠᱴ᱾ ᱛᱚ ᱧᱮᱞᱟᱵᱚᱱ ᱱᱚᱝᱠᱟ ᱦᱤᱡᱩᱜ ᱠᱟᱱᱟ᱾ ᱛᱚ ᱱᱚᱣᱟ ᱫᱚᱧ ᱪᱤᱠᱟᱹᱭᱟ, ᱡᱟᱦᱟᱸ ᱥᱮᱫ ᱨᱮ ᱢᱤᱫ ᱥᱮᱫ ᱨᱮᱧ ᱫᱚᱦᱚᱭᱟ, ᱢᱟᱱ ᱞᱤᱭᱟ ᱱᱚᱣᱟ ᱠᱚᱱᱟ ᱨᱮᱧ ᱫᱚᱦᱚ ᱠᱮᱫᱟ᱾ ᱟᱨ ᱱᱚᱣᱟ ᱫᱚ ᱤᱱᱟᱹᱜ ᱢᱟᱨᱟᱝ ᱜᱮ ᱫᱚᱦᱚᱭ ᱢᱮ, ᱡᱮᱢᱚᱱ ᱦᱟᱱᱟᱴᱟᱜ ᱵᱷᱤᱰᱤᱭᱳ ᱚᱠᱟᱴᱟᱜ ᱱᱚᱣᱟ ᱥᱟᱶᱛᱮ ᱟᱹᱜᱩᱢ ᱢᱮᱱᱫᱟ, ᱚᱱᱟᱢ ᱥᱩᱴᱤᱝ ᱠᱟᱜ, ᱚᱱᱟ ᱱᱚᱣᱟ ᱵᱟᱨᱟᱵᱟᱹᱨᱤ ᱨᱮ ᱦᱤᱡᱩᱜ ᱥᱮ ᱱᱚᱣᱟ ᱥᱟᱶ ᱚᱱᱟ ᱡᱮᱢᱚᱱ ᱢᱮᱪ᱾ ᱟᱨ ᱤᱱᱟᱹ ᱠᱟᱛᱮ ᱪᱮᱫ ᱮᱢ ᱪᱤᱠᱟᱹᱭᱟ, ᱪᱮᱛᱟᱱ ᱨᱮ ᱞᱮᱸᱜᱟ ᱱᱟᱠᱷᱟ ᱨᱮ ᱛᱤᱨ ᱨᱮᱭᱟᱜ ᱱᱤᱥᱟᱱ ᱢᱮᱱᱟᱜᱼᱟ, ᱟᱹᱯᱟᱹᱲᱤ ᱨᱮᱭᱟᱜ ᱱᱤᱥᱟᱱ ᱢᱮᱱᱟᱜᱼᱟ, ᱚᱱᱟ ᱞᱟᱛᱟᱨ ᱨᱮ ᱢᱤᱫᱴᱟᱝ ᱯᱮᱱᱥᱤᱞ ᱢᱮᱱᱟᱜᱼᱟ, ᱯᱮᱱᱥᱤᱞ ᱵᱟᱴᱚᱱ ᱨᱮ ᱠᱞᱤᱠ ᱢᱮ᱾ ᱱᱚᱰᱮ ᱚᱞ ᱠᱟᱱᱟ ᱠᱨᱳᱢᱟ ᱠᱤ, ᱠᱨᱳᱢᱟ ᱠᱤ ᱨᱮ ᱪᱟᱞᱟᱣ ᱠᱟᱛᱮ ᱠᱞᱤᱠ ᱢᱮ᱾ ᱚᱱᱟ ᱛᱷᱚᱲᱟ ᱜᱟᱱ ᱟᱯᱞᱟᱭ ᱨᱮ ᱴᱟᱭᱤᱢ ᱞᱟᱜᱟᱜᱼᱟ᱾ ᱦᱩᱭᱱᱟ, ᱱᱚᱝᱠᱟ ᱦᱮᱡ ᱮᱱᱟ᱾ ᱤᱱᱟᱹ ᱠᱟᱛᱮ ᱠᱨᱳᱢᱟ ᱠᱤ ᱪᱮᱛᱟᱱ ᱨᱮ ᱭᱟᱱᱤ Use Picker to select a color, ᱚᱱᱟᱨᱮ ᱠᱞᱤᱠ ᱢᱮ ᱯᱮᱱᱥᱤᱞ ᱨᱮ᱾ ᱤᱱᱟᱹ ᱠᱟᱛᱮ ᱯᱷᱳᱴᱳ, ᱟᱢᱟᱜ ᱵᱷᱤᱰᱤᱭᱳ ᱚᱠᱟ ᱠᱟᱱᱟ ᱚᱱᱟ ᱨᱮᱭᱟᱜ ᱵᱮᱠᱜᱨᱟᱣᱩᱱᱰ ᱨᱮ ᱠᱞᱤᱠ ᱢᱮ᱾ ᱠᱞᱤᱠ ᱠᱮᱫᱟᱭᱮᱢ, ᱴᱷᱤᱠ ᱜᱮᱭᱟ᱾ ᱤᱱᱟᱹ ᱠᱟᱛᱮ ᱟᱨᱦᱚᱸ ᱠᱨᱳᱢᱟ ᱠᱤ ᱨᱮᱜᱮ ᱠᱞᱤᱠ ᱢᱮ, ᱱᱚᱝᱠᱟ ᱦᱤᱡᱩᱜᱼᱟ᱾ ᱛᱚ ᱱᱚᱰᱮ 13 ᱚᱠᱟᱨᱮ ᱚᱞ ᱠᱟᱱᱟ ᱚᱸᱰᱮ ᱠᱷᱚᱡ ᱛᱷᱚᱲᱟ ᱛᱷᱚᱲᱟᱢ ᱪᱤᱠᱟᱹᱭᱟ, ᱞᱟᱦᱟᱭᱟᱢ, ᱭᱟᱱᱤ ᱠᱟᱞᱟᱨ ᱨᱮᱧᱡᱽ ᱮᱢ ᱵᱮᱱᱟᱣᱟ᱾ ᱵᱮᱱᱟᱣ ᱠᱮᱫᱟᱢ, ᱴᱷᱤᱠ᱾ ᱤᱱᱟᱹ ᱠᱟᱛᱮ ᱞᱟᱛᱟᱨᱟᱜ ᱛᱮ ᱚᱱᱟᱢ ᱮᱰᱡᱟᱥᱴ ᱧᱚᱜᱟ, ᱴᱷᱤᱠ ᱜᱮᱭᱟ᱾ ᱤᱧ ᱮᱰᱡᱟᱥᱴ ᱠᱮᱫᱟ, ᱤᱱᱟᱹ ᱠᱟᱛᱮ ᱵᱮᱠ ᱤᱧ ᱪᱟᱞᱟᱜᱼᱟ, ᱴᱷᱤᱠ᱾ ᱢᱤᱫᱴᱟᱝ ᱰᱚᱵᱚᱞ ᱨᱳᱞ ᱫᱚ ᱵᱮᱱᱟᱣ ᱮᱱ ᱛᱤᱧᱟᱹ, ᱭᱟᱱᱤ ᱢᱤᱫ ᱫᱚᱢ ᱴᱷᱮᱞᱟᱣ ᱠᱟᱛᱮᱧ ᱧᱮᱞᱟ ᱱᱚᱝᱠᱟ, ᱥᱮ ᱯᱞᱮ ᱠᱟᱛᱮᱢ ᱧᱮᱞ ᱫᱟᱲᱮᱭᱟᱜᱼᱟ, ᱱᱚᱝᱠᱟ ᱵᱮᱱᱟᱣ ᱮᱱᱟ, ᱴᱷᱤᱠ ᱜᱮᱭᱟ᱾ ᱟᱹᱰᱤ ᱵᱷᱟᱜᱮ ᱜᱮ ᱧᱮᱞᱚᱜ ᱠᱟᱱᱟ, ᱭᱟᱱᱤ ᱱᱚᱝᱠᱟ, ᱴᱷᱤᱠ᱾ ᱤᱱᱟᱹ ᱠᱟᱛᱮ ᱟᱨᱦᱚᱸ ᱞᱮᱭᱟᱨ ᱨᱮ ᱪᱟᱞᱟᱜ ᱢᱮ, ᱞᱮᱭᱟᱨ ᱨᱮᱢ ᱪᱟᱞᱟᱣᱱᱟ, ᱟᱨᱦᱚᱸ ᱵᱷᱤᱰᱤᱭᱳ ᱞᱮᱭᱟᱨ ᱨᱮ, ᱤᱱᱟᱹ ᱠᱟᱛᱮ ᱚᱠᱟ ᱴᱷᱮᱡ ᱵᱷᱤᱰᱤᱭᱳᱢ ᱫᱚᱦᱚ ᱠᱟᱫᱟ ᱚᱱᱟ ᱜᱨᱤᱱ ᱥᱠᱨᱤᱱ ᱤᱧ ᱨᱚᱲ ᱞᱮᱫᱟ ᱞᱟᱦᱟᱨᱮ, ᱚᱱᱟ ᱨᱮᱭᱟᱜ ᱱᱚᱰᱮ ᱯᱮ ᱧᱮᱞ ᱫᱟᱲᱮᱭᱟᱜᱼᱟ ᱪᱤᱱᱦᱟᱹ, ᱭᱟᱱᱤ ᱤᱧ ᱚᱠᱟᱴᱟᱜ ᱵᱷᱤᱰᱤᱭᱳᱧ ᱥᱩᱴᱤᱝ ᱠᱟᱫᱟ, ᱚᱱᱟ ᱛᱟᱭᱱᱚᱢ ᱨᱮᱫᱚ ᱢᱤᱫᱴᱟᱝ ᱦᱟᱹᱨᱭᱟᱹᱲ ᱠᱤᱪᱨᱤᱡ ᱢᱮᱱᱟᱜᱼᱟ, ᱜᱚᱴᱟ ᱜᱮ ᱦᱟᱹᱨᱭᱟᱹᱲ ᱜᱮᱭᱟ, ᱚᱱᱟ ᱠᱟᱱ ᱜᱮᱭᱟ ᱜᱨᱤᱱ ᱥᱠᱨᱤᱱ ᱫᱚ᱾ ᱤᱱᱟᱹ ᱠᱟᱛᱮ ᱟᱨᱦᱚᱸ ᱱᱚᱝᱠᱟ ᱟᱹᱜᱩ ᱠᱮᱫᱟᱢ ᱫᱚᱥᱟᱨᱟᱜ ᱵᱷᱤᱰᱤᱭᱳ, ᱤᱱᱟᱹ ᱠᱟᱛᱮ ᱵᱮᱠ ᱠᱟᱛᱮ ᱧᱮᱞ ᱞᱮᱢ ᱱᱟᱥᱮᱱᱟᱜ, ᱴᱷᱤᱠ ᱜᱮᱭᱟ, ᱪᱮᱫ ᱞᱮᱠᱟ ᱪᱟᱞᱟᱜᱼᱟ᱾ ᱱᱚᱰᱮ ᱴᱷᱮᱞᱟᱣ ᱠᱟᱛᱮᱢ ᱧᱮᱞ ᱫᱟᱲᱮᱭᱟᱜᱼᱟ, ᱭᱟᱱᱤ ᱛᱟᱞᱟᱨᱮ ᱵᱷᱤᱰᱤᱭᱳ ᱪᱟᱞᱟᱣᱱᱟ᱾ ᱚᱱᱟᱢ ᱪᱤᱠᱟᱹᱭᱟ, ᱞᱟᱛᱟᱨ ᱨᱮᱭᱟᱜ ᱥᱮᱠᱮᱱᱰ ᱵᱷᱤᱰᱤᱭᱳ ᱠᱟᱱᱟ ᱚᱱᱟ, ᱛᱚ ᱥᱮᱠᱮᱱᱰ ᱞᱮᱭᱟᱨ ᱨᱮ ᱠᱞᱤᱠ ᱠᱟᱛᱮ ᱚᱱᱟ ᱟᱹᱜᱩ ᱠᱟᱛᱮ ᱢᱤᱫ ᱥᱮᱫ ᱨᱮᱢ ᱫᱚᱦᱚᱭᱟ᱾ ᱡᱮᱭᱥᱮ ᱤᱧ ᱱᱚᱣᱟ ᱠᱚᱱᱟ ᱨᱤᱧ ᱫᱚᱦᱚ ᱠᱮᱫᱟ᱾ ᱤᱱᱟᱹ ᱠᱟᱛᱮ ᱧᱮᱞ ᱞᱮᱜᱟ ᱞᱮᱜᱮ ᱞᱟᱦᱟᱣᱟᱜ ᱵᱷᱤᱰᱤᱭᱳ ᱚᱠᱟ ᱴᱷᱮᱡ ᱢᱮᱱᱟᱜᱼᱟ, ᱱᱚᱣᱟ ᱱᱤᱛᱟᱜ ᱵᱷᱤᱰᱤᱭᱳ ᱚᱠᱟ ᱴᱷᱮᱡ ᱪᱟᱞᱟᱣᱱᱟ, ᱭᱟᱱᱤ ᱱᱚᱰᱮ ᱢᱮᱱᱟᱜᱼᱟ, ᱧᱮᱞᱚᱜ ᱠᱟᱱᱟ ᱱᱚᱰᱮ ᱢᱮᱱᱟᱜᱼᱟ, ᱴᱷᱤᱠ ᱜᱮᱭᱟ᱾ ᱛᱷᱚᱲᱟᱧ ᱪᱮᱛᱟᱱ ᱧᱚᱜᱟ᱾ ᱴᱷᱤᱠ᱾ ᱟᱯᱮ ᱢᱚᱡᱽ ᱛᱮ ᱱᱟᱦᱟᱜ ᱮᱰᱡᱟᱥᱴ ᱠᱟᱛᱮ ᱫᱚᱦᱚᱭ ᱯᱮ᱾ ᱤᱧ ᱫᱚ ᱥᱚᱢᱚᱭ ᱛᱷᱚᱲᱟ ᱵᱟᱧᱪᱟᱣ ᱦᱩᱭᱩᱜᱼᱟ᱾ ᱤᱭᱩᱴᱤᱭᱩᱵᱽ ᱨᱮᱭᱟᱜ ᱢᱤᱫᱴᱟᱝ ᱡᱚᱛᱚ ᱠᱷᱚᱱ ᱢᱟᱨᱟᱝ ᱯᱨᱚᱵᱞᱮᱢ ᱠᱟᱱᱟ, ᱥᱚᱢᱚᱭ ᱟᱹᱰᱤ ᱵᱟᱧᱪᱟᱣ ᱵᱟᱧᱪᱟᱣ ᱛᱮ ᱫᱚᱦᱚᱭ ᱦᱩᱭᱩᱜ ᱠᱟᱱᱟ᱾ ᱛᱚ ᱡᱮᱢᱚᱱ ᱧᱮᱧᱮᱞ ᱦᱚᱲ ᱵᱳᱨᱤᱝ ᱵᱟᱠᱚ ᱵᱩᱡᱟ᱾ ᱟᱨ ᱧᱮᱞ ᱢᱮ, ᱞᱟᱦᱟᱣᱟᱜ ᱚᱠᱟ ᱵᱷᱤᱰᱤᱭᱳ ᱠᱟᱱᱟ ᱚᱱᱟ ᱟᱨ ᱥᱮᱠᱮᱱᱰ ᱞᱮᱭᱟᱨ ᱨᱮᱭᱟᱜ ᱚᱠᱟ ᱵᱷᱤᱰᱤᱭᱳ ᱠᱟᱱᱟ, ᱚᱱᱟ ᱠᱤᱱ ᱫᱚ ᱵᱟᱝ ᱡᱟᱞᱟᱫᱚᱜ ᱡᱟᱹᱨᱩᱲᱟ᱾ ᱭᱟᱱᱤ ᱛᱷᱚᱲᱟ ᱜᱟᱱ ᱡᱟᱞᱟᱫᱚᱜ ᱨᱮᱦᱚᱸ ᱵᱚᱞᱮ ᱚᱱᱠᱟ ᱡᱟᱞᱟᱫ ᱦᱚᱪᱚᱭ ᱢᱮ ᱡᱮᱢᱚᱱ ᱵᱟᱝ ᱰᱤᱥᱴᱟᱵᱚᱜ ᱵᱷᱤᱰᱤᱭᱳ, ᱴᱷᱤᱠ ᱜᱮᱭᱟ? ᱤᱧ ᱫᱚ ᱩᱥᱟᱹᱨᱟ ᱩᱥᱟᱹᱨᱟ ᱱᱚᱝᱠᱟᱧ ᱫᱚᱦᱚ ᱠᱮᱫᱟ᱾ ᱛᱚ ᱥᱮᱠᱮᱱᱰ ᱞᱮᱭᱟᱨ ᱨᱮ ᱟᱨᱦᱚᱸ ᱪᱟᱞᱟᱜ ᱟᱹᱧ ᱯᱮᱱᱥᱤᱞ ᱨᱮᱭᱟᱜ ᱵᱟᱴᱚᱱ ᱨᱮ, ᱤᱱᱟᱹ ᱠᱟᱛᱮ ᱠᱨᱳᱢᱟ ᱠᱤ ᱨᱮ, ᱴᱷᱤᱠ ᱜᱮᱭᱟ? ᱠᱨᱳᱢᱟ ᱠᱤ ᱨᱮᱧ ᱪᱟᱞᱟᱣ ᱮᱱᱟᱹᱧ, ᱮᱯᱞᱟᱭ ᱠᱮᱫᱟ᱾ ᱤᱱᱟᱹ ᱠᱟᱛᱮ ᱠᱨᱳᱢᱟ ᱠᱤ ᱨᱮᱧ ᱠᱞᱤᱠᱟ, ᱤᱱᱟᱹ ᱠᱟᱛᱮ ᱟᱨᱦᱚᱸ ᱵᱮᱠᱜᱨᱟᱣᱩᱱᱰ ᱨᱮ, ᱴᱷᱤᱠ ᱜᱮᱭᱟ? ᱤᱱᱟᱹ ᱠᱟᱛᱮ ᱚᱠᱟᱴᱷᱮᱡ ᱟᱨᱦᱚᱸᱧ ᱦᱮᱡ ᱨᱩᱣᱟᱹᱲ ᱮᱱᱟ ᱯᱮᱱᱥᱤᱞ ᱵᱟᱴᱚᱱ ᱨᱮᱜᱮ᱾ ᱛᱚ ᱪᱮᱫ ᱤᱧ ᱪᱤᱠᱟᱹᱭᱟ, ᱱᱤᱛᱚᱜ ᱟᱨᱦᱚᱸ ᱞᱟᱦᱟ ᱪᱮᱫ ᱞᱮᱠᱟ ᱞᱮᱫᱟᱢ ᱴᱷᱤᱠ ᱚᱱᱠᱟᱭ ᱢᱮ, ᱭᱟᱱᱤ 13 ᱛᱷᱚᱲᱟ ᱛᱷᱚᱲᱟ ᱵᱟᱲᱦᱟᱣ ᱢᱮ, 14, 15, ᱭᱟᱱᱤ 31, 32 ᱦᱟᱹᱵᱤᱡ ᱡᱟᱦᱟᱸ ᱛᱤᱱᱟᱹᱜ ᱪᱟᱞᱟᱣ ᱮᱱᱟ ᱤᱱᱟᱹᱜ ᱦᱟᱹᱵᱤᱡ ᱮᱢ ᱵᱟᱲᱦᱟᱣ ᱫᱟᱲᱮᱭᱟᱜᱼᱟ᱾ ᱤᱱᱟᱹ ᱠᱟᱛᱮ ᱞᱟᱛᱟᱨᱟᱜ ᱛᱮ ᱛᱷᱚᱲᱟ ᱜᱟᱱ ᱮᱰᱡᱟᱥᱴ ᱧᱚᱜ ᱢᱮ, ᱰᱤᱯ ᱧᱚᱜ ᱢᱮ, ᱴᱷᱤᱠ ᱦᱩᱭᱱᱟ᱾ ᱤᱱᱟᱹ ᱠᱟᱛᱮ ᱵᱮᱠ ᱪᱟᱞᱟᱜ ᱢᱮ, ᱴᱷᱤᱠ᱾ ᱤᱧ ᱫᱚ ᱵᱟᱹᱧ ᱯᱞᱮᱭᱟ, ᱱᱚᱰᱮ ᱯᱞᱮ ᱵᱟᱴᱚᱱ ᱴᱷᱮᱱ ᱢᱩᱵᱷᱤᱡᱮᱱ ᱨᱮᱭᱟᱜ ᱨᱮᱠᱚᱨᱰᱤᱝ ᱪᱟᱞᱟᱜ ᱠᱟᱱᱟ᱾ ᱚᱱᱟ ᱤᱭᱟᱹᱛᱤᱧ ᱪᱤᱠᱟᱹᱭᱟ, ᱱᱚᱰᱮ ᱠᱷᱚᱡ ᱤᱧ ᱫᱚ ᱚᱱᱟ ᱫᱚ ᱚᱨ ᱠᱟᱛᱮᱧ ᱧᱮᱞᱟ ᱪᱮᱫ ᱞᱮᱠᱟ ᱦᱩᱭᱩᱜ ᱠᱟᱱᱟ᱾ ᱴᱷᱤᱠ ᱜᱮᱭᱟ, ᱱᱚᱝᱠᱟ ᱪᱟᱞᱟᱜ ᱠᱟᱱᱟ, ᱴᱷᱤᱠ᱾ ᱭᱟᱱᱤ ᱟᱯᱮ ᱪᱮᱫ ᱞᱮᱠᱟ ᱯᱮ ᱢᱮᱱᱟ ᱚᱱᱠᱟ ᱵᱷᱤᱰᱤᱭᱳ ᱵᱮᱱᱟᱜᱼᱟ, ᱰᱚᱵᱚᱞ ᱨᱳᱞ, ᱴᱨᱤᱯᱚᱞ ᱨᱳᱞ, ᱛᱤᱱᱟᱹᱜ᱾ ᱚᱱᱟ ᱞᱟᱹᱜᱤᱫ ᱫᱚ ᱡᱟᱹᱨᱩᱲᱟ ᱯᱟᱣᱟᱨ ᱰᱟᱭᱨᱮᱠᱴᱚᱨ ᱚᱠᱟᱢ ᱤᱭᱩᱡᱽ ᱫᱟ ᱚᱱᱟᱨᱮ, ᱟᱢ ᱴᱷᱮᱱ ᱚᱱᱠᱟᱱᱟᱜ ᱯᱟᱣᱟᱨ ᱰᱟᱭᱨᱮᱠᱴᱚᱨ ᱦᱩᱭᱩᱜ ᱡᱟᱹᱨᱩᱲᱟ ᱚᱠᱟᱴᱟᱜ ᱨᱮᱫᱚ ᱵᱷᱤᱰᱤᱭᱳ ᱞᱮᱭᱟᱨ, ᱰᱚᱵᱚᱞ ᱵᱷᱤᱰᱤᱭᱳ ᱞᱮᱭᱟᱨ ᱢᱮᱱᱟᱜᱼᱟ ᱥᱮ ᱴᱨᱤᱯᱚᱞ ᱵᱷᱤᱰᱤᱭᱳ ᱞᱮᱭᱟᱨ ᱦᱚᱸ ᱢᱮᱱᱟᱜᱼᱟ᱾ ᱰᱚᱵᱚᱞ ᱵᱷᱤᱰᱤᱭᱳ ᱞᱮᱭᱟᱨ, ᱛᱚ ᱵᱷᱤᱰᱤᱭᱳ ᱞᱮᱭᱟᱨ ᱫᱚ ᱰᱚᱵᱚᱞ ᱵᱟᱞᱟᱧ ᱤᱭᱩᱡᱽ ᱠᱟᱫᱟ, ᱚᱱᱟ ᱤᱭᱟᱹ ᱛᱮᱜᱮ ᱰᱚᱵᱚᱞ ᱨᱳᱞ ᱫᱚ ᱵᱮᱱᱟᱜ ᱠᱟᱱᱟ᱾ ᱟᱨ ᱚᱠᱟᱴᱟᱜ ᱨᱮ ᱰᱚᱵᱚᱞ ᱨᱳᱞ ᱵᱮᱱᱟᱣ ᱮᱢ ᱢᱮᱱᱫᱟ, ᱢᱮᱱᱠᱷᱟᱱ ᱵᱷᱤᱰᱤᱭᱳ ᱞᱮᱭᱟᱨ ᱰᱚᱵᱚᱞ ᱵᱟᱹᱱᱩᱜᱼᱟ, ᱛᱚ ᱰᱚᱵᱚᱞ ᱨᱳᱞ ᱵᱷᱤᱰᱤᱭᱳ ᱵᱟᱝ ᱵᱮᱱᱟᱜᱼᱟ᱾ ᱯᱟᱣᱟᱨ ᱰᱟᱭᱨᱮᱠᱴᱚᱨ ᱨᱮᱭᱟᱜ ᱱᱚᱣᱟ ᱢᱤᱫᱴᱟᱝ ᱠᱚᱢᱡᱳᱨᱤ ᱠᱟᱱᱟ᱾ ᱟᱭᱢᱟ ᱯᱟᱣᱟᱨ ᱰᱟᱭᱨᱮᱠᱴᱚᱨ ᱨᱮ ᱮᱯᱞᱤᱠᱮᱥᱚᱱ ᱨᱮ ᱪᱤᱠᱟᱹᱜ ᱠᱟᱱᱟ, ᱰᱚᱵᱚᱞ ᱞᱮᱭᱟᱨ ᱵᱟᱝ ᱛᱟᱦᱮᱱ ᱠᱟᱱᱟ᱾ ᱛᱚ ᱱᱚᱝᱠᱟ ᱦᱮᱡ ᱮᱱᱟ, ᱴᱷᱤᱠ ᱜᱮᱭᱟ᱾ ᱛᱚ ᱟᱨᱦᱚᱸ ᱤᱧ ᱨᱚᱲ ᱫᱚᱦᱲᱟᱭᱟ, ᱡᱩᱫᱤ ᱯᱟᱣᱟᱨ ᱰᱟᱭᱨᱮᱠᱴᱚᱨ ᱮᱯᱞᱤᱠᱮᱥᱚᱱ ᱪᱟᱞᱟᱣ ᱪᱮᱫ ᱦᱚᱸ ᱪᱮᱫ ᱵᱟᱯᱮ ᱵᱟᱲᱟᱭᱟ, ᱛᱚ ᱞᱤᱝᱠ ᱱᱟᱦᱟᱜ ᱤᱧ ᱮᱢᱟ ᱰᱤᱥᱠᱨᱤᱯᱥᱚᱱ ᱨᱮ ᱚᱱᱟ ᱵᱷᱤᱰᱤᱭᱳ ᱨᱮᱭᱟᱜ, ᱚᱠᱟᱴᱟᱜ ᱵᱷᱤᱰᱤᱭᱳ ᱫᱚ ᱞᱟᱦᱟ ᱨᱤᱧ ᱵᱮᱱᱟᱣ ᱪᱩᱠᱟᱹᱣ ᱟᱠᱟᱫᱼᱟ, ᱯᱟᱣᱟᱨ ᱰᱟᱭᱨᱮᱠᱴᱚᱨ ᱴᱤᱭᱩᱴᱳᱨᱤᱭᱟᱞ ᱢᱮᱱ ᱠᱟᱛᱮ᱾ ᱛᱚ ᱚᱱᱟ ᱵᱷᱤᱰᱤᱭᱳ ᱧᱮᱞ ᱛᱟᱵᱚᱱ ᱯᱮ, ᱤᱱᱟᱹ ᱠᱟᱛᱮ ᱱᱚᱝᱠᱟ ᱥᱩᱴᱤᱝ ᱨᱮᱭᱟᱜ ᱠᱩᱨᱩᱢᱩᱴᱩᱭ ᱛᱟᱵᱚᱱ ᱯᱮ, ᱱᱚᱝᱠᱟ ᱵᱮᱱᱟᱣ ᱯᱮ᱾ ᱭᱟᱱᱤ ᱵᱷᱤᱰᱤᱭᱳ ᱮᱰᱤᱴᱤᱝ ᱮᱢ ᱪᱮᱫ ᱞᱮᱠᱷᱟᱱ ᱟᱭᱢᱟ ᱡᱤᱱᱤᱥ ᱮᱢ ᱪᱤᱠᱟ ᱫᱟᱲᱮᱭᱟᱜᱼᱟ, ᱯᱨᱟᱭᱵᱷᱮᱴ ᱵᱷᱤᱰᱤᱭᱳᱢ ᱵᱮᱱᱟᱣ ᱫᱟᱲᱮᱭᱟᱜᱼᱟ, ᱡᱮᱭᱥᱮ ᱵᱟᱯᱞᱟ ᱠᱚᱨᱮᱱᱟᱜ ᱥᱮ ᱰᱨᱟᱢᱟ ᱠᱚᱨᱮᱱᱟᱜ ᱟᱢ ᱠᱮᱢᱮᱨᱟ ᱠᱟᱛᱮᱢ ᱵᱮᱱᱟᱣ ᱫᱟᱲᱮᱭᱟᱜᱼᱟ᱾ ᱟᱨ ᱱᱚᱝᱠᱟ ᱢᱟᱡᱟ ᱞᱟᱹᱜᱤᱫ ᱦᱚᱸ ᱰᱚᱵᱚᱞ ᱨᱳᱞ ᱵᱷᱤᱰᱤᱭᱳᱢ ᱵᱮᱱᱟᱣ ᱫᱟᱲᱮᱭᱟᱜᱼᱟ, ᱴᱷᱤᱠ ᱜᱮᱭᱟ᱾ ᱛᱚ ᱛᱮᱦᱮᱧ ᱫᱚ ᱤᱱᱟᱹᱜ ᱠᱷᱟᱡ ᱜᱮ᱾ ᱛᱚ ᱤᱧᱤᱧ ᱟᱥᱚᱜᱼᱟ ᱵᱷᱤᱰᱤᱭᱳ ᱯᱮ ᱠᱩᱥᱤ ᱠᱟᱣᱫᱟ, ᱚᱱᱟ ᱤᱭᱟᱹᱛᱮ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱞᱟᱹᱭᱟᱹᱧ ᱯᱮ ᱵᱷᱤᱰᱤᱭᱳ ᱪᱮᱫ ᱞᱮᱠᱟ ᱛᱟᱦᱮᱸ ᱠᱟᱱᱟ, ᱡᱮᱢᱚᱱ ᱤᱧ ᱠᱩᱨᱩᱢᱩᱴᱩ ᱫᱟᱨᱟᱭ ᱫᱷᱟᱣ ᱟᱨᱦᱚᱸ ᱱᱚᱣᱟ ᱠᱷᱚᱱ ᱢᱚᱡᱽ ᱵᱷᱤᱰᱤᱭᱳ ᱟᱹᱜᱩᱭ ᱨᱮᱭᱟᱜ᱾ ᱛᱚ ᱛᱮᱦᱮᱧ ᱫᱚ ᱤᱱᱟᱹᱜ ᱜᱮ, ᱢᱟ ᱛᱚᱵᱮ ᱥᱟᱱᱟᱢ ᱠᱚ ᱡᱚᱦᱟᱨ᱾